ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱯᱩᱭᱞᱩ ᱠᱷᱚᱵᱚᱨ, ᱪᱟᱞᱟᱣᱮᱱ 18 ᱱᱚᱵᱷᱮᱢᱵᱚᱨ ᱦᱤᱞᱚᱜ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱯᱟᱦᱴᱟ ᱥᱮᱫ ᱠᱷᱚᱱ ᱢᱚᱭᱩᱨᱵᱷᱚᱸᱡᱽ ᱦᱚᱱᱚᱛ ᱨᱤᱱᱤᱡ ᱦᱚᱱᱚᱛ ᱜᱚᱢᱠᱮ ᱛᱤᱠᱤᱱ ᱢᱤᱫ ᱫᱟᱹᱵᱤ ᱥᱟᱠᱟᱢ ᱠᱚ ᱮᱢᱟᱫ ᱠᱤᱱᱟ᱾ ᱚᱱᱟ ᱫᱟᱹᱵᱤ ᱥᱟᱠᱟᱢ ᱨᱮ ᱚᱞ ᱛᱟᱦᱮᱸ ᱠᱟᱱᱟ, ᱢᱚᱭᱩᱨᱵᱷᱚᱸᱡᱽ ᱦᱚᱱᱚᱛ ᱫᱚ ᱥᱤᱰᱩᱞ ᱮᱨᱤᱭᱟ ᱦᱚᱱᱚᱛ ᱠᱟᱱᱟ᱾ ᱟᱹᱭᱤᱱ ᱞᱮᱠᱟᱛᱮ ᱥᱤᱰᱩᱞ ᱮᱨᱤᱭᱟ ᱨᱮᱫᱚ ᱟᱹᱫᱤᱵᱟᱹᱥᱤ ᱠᱚᱣᱟᱜ ᱥᱤᱴ 50% ᱠᱷᱚᱱ ᱠᱚᱢ ᱵᱟᱭ ᱛᱟᱦᱮᱸ ᱞᱟᱹᱠᱛᱤ ᱠᱟᱱᱟ ᱟᱨ ᱥᱤᱰᱩᱞ ᱮᱨᱤᱭᱟ ᱨᱮᱱᱟᱜ ᱟᱹᱭᱤᱱ ᱠᱚ ᱞᱮᱵᱮᱫ ᱯᱟᱨᱚᱢᱮᱜᱼᱟ ᱢᱮᱱᱛᱮ ᱱᱚᱝᱠᱟᱱᱟᱜ ᱟᱭᱢᱟ ᱫᱟᱹᱵᱤ ᱥᱟᱠᱟᱢ ᱠᱚ ᱚᱞ ᱛᱟᱦᱮᱸ ᱠᱟᱱᱟ᱾ ᱱᱚᱣᱟ ᱤᱫᱤ ᱠᱟᱛᱮ ᱪᱟᱞᱟᱣᱮᱱ 24 ᱱᱚᱵᱷᱮᱢᱵᱚᱨ ᱦᱤᱞᱚᱜ ᱦᱤᱭᱟᱨᱤᱝ ᱦᱩᱭᱮᱱᱟ᱾ ᱦᱚᱱᱚᱛ ᱜᱚᱢᱠᱮ ᱛᱤᱠᱤᱱ ᱞᱟᱹᱭ ᱠᱮᱜᱼᱟ ᱠᱤᱱ ᱡᱮ ᱱᱚᱣᱟ ᱫᱟᱹᱵᱤ ᱥᱟᱠᱟᱢ ᱟᱹᱰᱤ ᱞᱚᱜᱚᱱ ᱳᱰᱤᱥᱟ ᱥᱚᱨᱠᱟᱨ ᱴᱷᱮᱱ ᱤᱧ ᱥᱮᱴᱮᱨᱟ᱾ ᱦᱤᱭᱟᱨᱤᱝ ᱚᱠᱛᱚ ᱨᱮ ᱥᱮᱴᱮᱨ ᱠᱚ ᱛᱟᱦᱮᱸ ᱠᱟᱱᱟ ᱡᱤᱞᱟ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱟᱨᱥᱮᱛ ᱢᱟᱹᱱ ᱯᱟᱹᱰᱩᱨᱟᱢ ᱦᱮᱢᱵᱨᱚᱢ, ᱥᱩᱛᱨᱮᱛ ᱱᱚᱱᱟᱨᱟᱢ ᱢᱩᱨᱢᱩ, ᱟᱭᱤᱱᱡᱤᱵᱤ ᱵᱚᱱᱚᱢᱟᱬᱤ ᱵᱟᱨᱤᱠ, ᱡᱩᱣᱟᱹᱱ ᱜᱟᱶᱛᱟ ᱨᱤᱱᱤᱡ ᱯᱟᱨᱥᱮᱛ ᱫᱩᱞᱟᱨᱟᱢ ᱢᱩᱨᱢᱩ ᱥᱟᱶᱛᱮ ᱟᱭᱢᱟ ᱵᱞᱚᱠ ᱨᱤᱱ ᱵᱞᱚᱠ ᱠᱳᱚᱨᱰᱤᱱᱮᱴᱚᱨ, ᱵᱞᱚᱠ ᱯᱟᱨᱥᱮᱛ ᱟᱨ ᱥᱩᱛᱨᱮᱛ ᱠᱚ᱾ ᱫᱚᱥᱟᱨ ᱠᱷᱚᱵᱚᱨ᱾ ᱪᱟᱞᱟᱣᱮᱱ 23 ᱱᱚᱵᱷᱮᱢᱵᱚᱨ ᱦᱤᱞᱚᱜ ᱢᱚᱭᱩᱨᱵᱷᱚᱸᱡᱽ ᱯᱚᱱᱚᱛ ᱠᱷᱩᱱᱴᱟ ᱵᱚᱱᱚᱛ 1 ᱵᱞᱚᱠ ᱠᱩᱪᱤᱭᱟ ᱜᱨᱟᱢ ᱯᱚᱧᱪᱟᱭᱮᱛ ᱟᱹᱛᱩ ᱵᱟᱨᱚᱰᱤ 1 ᱱᱚᱢᱵᱚᱨ ᱣᱟᱨᱰ ᱨᱮᱱ ᱟᱹᱛᱩ ᱦᱚᱲ 67 ᱚᱲᱟᱜ ᱦᱚᱲ ᱛᱮᱦᱮᱧ ᱫᱷᱟᱹᱵᱤᱡ ᱦᱚᱸ ᱥᱚᱨᱠᱟᱨ ᱚᱲᱟᱜ ᱵᱟᱠᱚ ᱧᱟᱢ ᱟᱠᱟᱫ ᱠᱚᱣᱟ᱾ ᱛᱤᱨᱤ ᱵᱞᱚᱠ ᱥᱟᱢᱟᱝ ᱨᱮᱠᱚ ᱩᱥᱟᱹᱫ ᱞᱮᱱᱟ, ᱚᱞ ᱠᱟᱛᱮ ᱵᱤᱰᱤᱳ ᱠᱚ ᱮᱢᱟᱫᱮᱭᱟ᱾ ᱟᱜᱟᱢ ᱫᱤᱱ ᱨᱮ ᱚᱲᱟᱜ ᱵᱟᱝ ᱦᱩᱭᱟᱱ ᱠᱷᱟᱱ ᱵᱷᱳᱴ ᱫᱚ ᱵᱟᱠᱚ ᱮᱢᱚᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ସରକାର ଆମକୁ ଘର ଦିଅ, ସରକାର ଆମକୁ ଘର ଦିଅ, ଆମର ଦାବି ପୂରଣ ହଉ, ଆମର ଦାବି ପୂରଣ ହଉ, ଆମର ଦାବି ପୂରଣ ହଉ। ᱡᱚᱦᱟᱨ᱾ ᱫᱤᱥᱚᱢ ᱫᱚᱢ ᱛᱟᱝᱟ ᱪᱮᱢ ᱛᱩᱝᱟ, ᱫᱤᱥᱚᱢ ᱫᱚᱢ ᱦᱟᱞᱟᱝᱟ ᱪᱮᱢ ᱦᱚᱵᱚᱨᱟ, ᱫᱤᱥᱚᱢ ᱫᱚ ᱫᱤᱥᱚᱢ ᱞᱮᱞᱮᱝᱜᱮᱫ᱾ ᱟᱯᱮ ᱯᱮ ᱧᱮᱞᱮᱜᱼᱟ ᱳᱰᱤᱥᱟ ᱨᱮᱭᱟᱜ ᱢᱚᱭᱩᱨᱵᱷᱚᱸᱡᱽ ᱰᱤᱥᱴᱨᱤᱠᱴ, ᱱᱚᱣᱟ ᱦᱩᱭᱩᱜ ᱠᱟᱱᱟ ᱠᱷᱩᱱᱴᱟ ᱵᱞᱚᱠ, ᱠᱚᱨᱠᱩᱪᱤᱭᱟᱹ ᱯᱚᱧᱪᱟᱭᱮᱛ ᱨᱮ 1 ᱱᱚᱢᱵᱚᱨ ᱣᱟᱨᱰ ᱵᱟᱹᱨᱩᱰᱤ ᱟᱹᱛᱩ᱾ ᱚᱱᱟ ᱟᱹᱛᱩ ᱨᱮᱫᱚ ᱥᱟᱫᱷᱤᱱ ᱠᱟᱛᱮ 75 ᱵᱚᱨᱥᱚ ᱦᱩᱭᱮᱱ ᱨᱮᱦᱚᱸ ᱛᱮᱦᱮᱧ ᱫᱷᱟᱹᱵᱤᱡ ᱵᱟᱹᱱᱩᱜ ᱟᱱ ᱛᱟᱠᱚᱣᱟ ᱵᱤᱡᱩ ᱯᱚᱠᱟ ᱚᱲᱟᱜ ᱪᱮ ᱥᱚᱨᱠᱟᱨ ᱤᱱᱫᱤᱨᱟ ᱟᱵᱟᱥ ᱚᱲᱟᱜ᱾ ᱩᱱᱠᱩ ᱟᱹᱛᱩ ᱡᱟᱠᱟᱛ ᱦᱚᱲ ᱛᱮᱦᱮᱧ ᱠᱷᱩᱱᱴᱟ ᱵᱞᱚᱠ ᱥᱟᱢᱱᱟ ᱨᱮ ᱫᱷᱟᱨᱱᱟ ᱨᱮᱠᱚ ᱫᱩᱲᱩᱵ ᱞᱮᱱᱟ᱾ ᱟᱭᱳ ᱠᱚ ᱵᱟᱵᱟ ᱠᱚ ᱦᱮᱡ ᱠᱟᱛᱮ ᱫᱮᱞᱟ ᱵᱚᱱ ᱩᱱᱠᱩ ᱟᱹᱛᱩ ᱦᱚᱲ ᱵᱚᱱ ᱠᱩᱞᱤ ᱠᱚᱣᱟ, ᱟᱨ ᱪᱮᱫ ᱠᱷᱟᱹᱛᱤᱨ ᱯᱮ ᱫᱩᱲᱩᱵ ᱞᱮᱱᱟ? ᱟᱞᱮ ᱞᱮ ᱦᱮᱡ ᱞᱮᱱ ᱛᱟᱦᱮᱸᱫ, ᱟᱞᱮᱭᱟᱜ ᱚᱥᱩᱵᱤᱫᱷᱟ ᱟᱹᱰᱤ ᱡᱳᱨ ᱜᱮ ᱦᱩᱭ ᱟᱠᱟᱱᱟ᱾ ᱟᱞᱮᱭᱟᱜ ᱚᱥᱩᱵᱤᱫᱷᱟ ᱫᱚ ᱪᱮᱫ? ᱟᱞᱮᱭᱟᱜ ᱵᱟᱹᱨᱩᱰᱤ, ᱟᱹᱛᱩ ᱛᱟᱞᱮ ᱵᱟᱹᱨᱩᱰᱤ, ᱠᱤᱱᱛᱩ ᱚᱲᱟᱜ ᱜᱮ ᱵᱟᱹᱱᱩᱜᱼᱟ᱾ ᱚᱲᱟᱜ ᱵᱟᱹᱱᱩᱜ ᱟᱹᱱᱤᱡ, ᱱᱤᱛ ᱫᱷᱟᱹᱨᱤᱡ ᱛᱮᱜᱮ ᱚᱲᱟᱜ ᱜᱮ ᱵᱟᱹᱱᱩᱜ ᱛᱟᱞᱮᱭᱟ᱾ ᱟᱨ ᱨᱟᱹᱯᱩᱫ ᱠᱩᱢᱵᱟᱹ ᱨᱮ ᱚᱲᱟᱜ ᱨᱮᱜᱮ ᱢᱮᱱᱟᱜ ᱞᱮᱭᱟ᱾ ᱟᱭᱳᱼᱵᱟᱵᱟ ᱟᱹᱰᱤ ᱜᱟᱱ ᱞᱮ ᱦᱚᱨᱭᱟᱱᱚᱜ ᱠᱟᱱᱟ, ᱠᱤᱱᱛᱩ ᱦᱚᱨᱭᱟᱱ ᱠᱷᱟᱹᱛᱤᱨ ᱜᱮ ᱜᱤᱫᱽᱨᱟᱹ ᱯᱤᱫᱽᱨᱟᱹ ᱟᱹᱜᱩ ᱠᱟᱛᱮ ᱦᱮᱡ ᱞᱮᱱᱟᱞᱮ ᱵᱞᱚᱠ ᱛᱮ᱾ ᱵᱞᱚᱠ ᱞᱮ ᱦᱮᱡ ᱞᱮᱱᱟ, ᱟᱯᱮ ᱱᱩᱭ BDO ᱪᱮᱫ ᱮ ᱞᱟᱹᱭ ᱟᱠᱟᱫ ᱞᱮᱭᱟ, 15 ᱫᱤᱱᱮ ᱫᱤᱱ ᱟᱠᱟᱫ ᱞᱮᱭᱟ, 15 ᱫᱤᱱ ᱵᱟᱫᱽ ᱨᱮ ᱡᱩᱫᱤ ᱵᱟᱭ ᱠᱟᱹᱢᱤᱭᱟᱞᱮᱭᱟ, ᱛᱟᱦᱞᱮ ᱟᱞᱮ ᱪᱮᱫ ᱞᱮ ᱚᱥᱩᱵᱤᱫᱷᱟᱭᱟ, ᱚᱱᱟ ᱫᱚ ᱟᱞᱮ ᱜᱮᱞᱮ ᱵᱟᱰᱟᱭᱟ᱾ ᱟᱞᱮ ᱞᱮ ᱵᱟᱰᱟᱭᱟ ᱡᱮ ᱨᱟᱥᱛᱟ ᱜᱷᱟᱴ ᱜᱚᱴᱟ ᱞᱮ ᱮᱥᱮᱫᱟ ᱟᱨ ᱵᱷᱳᱴ ᱜᱮ ᱵᱟᱞᱮ ᱮᱢᱚᱜᱼᱟ, ᱟᱨ ᱱᱚᱣᱟ ᱟᱹᱛᱩ ᱫᱤᱥᱚᱢ ᱨᱮ ᱪᱮᱫ ᱞᱮ ᱪᱤᱠᱟᱹᱭᱟ, ᱚᱱᱟ ᱫᱚ ᱟᱞᱮ ᱞᱮ ᱵᱟᱰᱟᱭᱟ᱾ ᱠᱤᱱᱛᱩ ᱱᱩᱠᱩ ᱱᱮᱛᱟ ᱢᱮᱛᱟ ᱚᱠᱚᱭ ᱠᱚ ᱩᱰᱩᱠᱚᱜᱼᱟ, ᱟᱞᱮ ᱪᱮᱛᱟᱱ ᱨᱮᱠᱚ ᱥᱮᱴᱮᱨᱚᱜᱼᱟ ᱡᱩᱫᱤ, ᱱᱩᱠᱩᱣᱟᱜ ᱟᱹᱭᱫᱟᱹᱨᱤ ᱫᱚ ᱵᱟᱭ ᱛᱟᱦᱮᱱᱟ᱾ ᱟᱞᱮ ᱟᱭᱳ ᱠᱚᱞᱮ ᱢᱮᱱᱮᱜᱼᱟ, ᱠᱤᱱᱛᱩ ᱡᱚᱱᱚᱢᱩᱴᱤ ᱛᱮᱜᱮ ᱱᱩᱠᱩ ᱫᱚ ᱵᱤᱫᱟᱹᱭ ᱞᱮ ᱮᱢᱟ ᱠᱚᱣᱟ᱾ ᱪᱮᱫ ᱵᱟᱠᱷᱨᱟ ᱯᱮ ᱫᱩᱲᱩᱵ ᱞᱮᱱᱟ? ᱟᱞᱮ ᱚᱲᱟᱜ ᱵᱟᱞᱮ ᱧᱟᱢ ᱟᱠᱟᱫ ᱠᱷᱟᱹᱛᱤᱨ ᱞᱮ ᱫᱩᱲᱩᱵ ᱟᱠᱟᱱᱟ ᱞᱮ ᱵᱞᱚᱠ ᱨᱮ᱾ ᱪᱮᱫ ᱯᱮ ᱜᱟᱞᱢᱟᱨᱟᱣ ᱠᱮᱫ? ᱵᱞᱚᱠ ᱨᱮ BDO ᱞᱟᱹᱭᱟᱫ ᱞᱮᱭᱟ, ᱱᱚᱣᱟ 15 ᱫᱤᱱ ᱯᱚᱨᱮ ᱤᱧ ᱡᱟᱦᱟᱱᱟᱜ ᱜᱮ ᱯᱚᱫᱚᱠᱷᱮᱯ ᱤᱧ ᱤᱫᱤᱭᱟ᱾ ᱜᱚᱢᱠᱮ, 15 ᱫᱤᱱ ᱯᱚᱨᱮ ᱡᱩᱫᱤ ᱵᱟᱭ ᱵᱩᱡᱷᱟᱹᱣ ᱟᱯᱮᱭᱟ, ᱪᱮᱫ ᱯᱮ ᱪᱤᱠᱟᱹᱭᱟ? ᱡᱩᱫᱤ ᱵᱟᱭ ᱵᱩᱡᱷᱟᱹᱣᱟᱭ 15 ᱫᱤᱱ ᱵᱷᱤᱛᱨᱤ ᱨᱮ, ᱛᱚᱵᱮ ᱠᱷᱟᱱ ᱨᱟᱡᱽ ᱨᱟᱥᱛᱟ ᱞᱮ ᱮᱥᱮᱫᱟᱞᱮ᱾ ᱟᱨ ᱪᱮᱫ ᱯᱮ ᱪᱤᱠᱟᱹᱭᱟ? ᱟᱨ ᱵᱷᱳᱴ ᱵᱟᱞᱮ ᱮᱢᱟᱞᱮ᱾ ᱦᱳᱭ, ᱵᱤᱴᱤ, ᱪᱮᱫ ᱞᱟᱹᱜᱤᱫ ᱯᱮ ᱦᱮᱡ ᱞᱮᱱᱟ? ᱟᱞᱮ ᱞᱮ ᱦᱮᱡ ᱟᱠᱟᱱᱟ ᱱᱚᱰᱮ, ᱛᱮᱦᱮᱧ ᱡᱚᱛᱚ ᱦᱚᱲ ᱞᱮ ᱟᱹᱛᱩ ᱨᱮᱞᱮ ᱢᱤᱴᱤᱝ ᱠᱮᱜᱼᱟ ᱡᱮ ᱟᱵᱚ ᱢᱟ ᱡᱚᱛᱚ ᱟᱹᱛᱩ ᱨᱮᱵᱚᱱ ᱧᱮᱞᱮᱜᱼᱟ ᱯᱟᱠᱟ ᱚᱲᱟᱜ, ᱟᱵᱚ ᱟᱹᱛᱩ ᱢᱟ ᱯᱟᱠᱟ ᱪᱮᱫᱟᱜ ᱵᱟᱹᱪᱩᱜ? ᱟᱨ ᱥᱚᱨᱯᱚᱧᱪ ᱠᱚᱦᱚᱸ ᱟᱨ ᱣᱟᱨᱰ ᱢᱮᱢᱵᱟᱨ ᱠᱚᱦᱚᱸ ᱠᱚ ᱢᱮᱛᱟᱭᱟ ᱠᱚ ᱡᱮ, ᱥᱚᱨᱯᱚᱧᱪ ᱮ ᱢᱮᱛᱟᱭᱟ, ᱟᱯᱮ ᱟᱹᱛᱩ ᱫᱚ ᱞᱤᱥᱴ ᱨᱮ ᱠᱟᱱᱟ, ᱚᱲᱟᱜ ᱧᱟᱢ ᱟᱯᱮ᱾ ᱟᱨ ᱠᱤᱱᱛᱩ ᱥᱮᱴᱮᱨ ᱫᱚ ᱵᱟᱝ ᱥᱮᱴᱮᱨᱚᱜ ᱠᱟᱱᱟ᱾ ᱚᱱᱟ ᱠᱷᱟᱹᱛᱤᱨ ᱛᱮᱦᱮᱧ ᱨᱚᱯᱚᱲ ᱠᱟᱛᱮ ᱞᱮ ᱦᱮᱡ ᱮᱱᱟ BDO ᱴᱷᱮᱡ᱾ BDO ᱴᱷᱮᱡ ᱞᱮ ᱦᱮᱡ ᱮᱱᱟ, BDO ᱞᱮ ᱢᱮᱛᱟᱭ ᱠᱟᱱᱟ, ᱟᱞᱮ ᱢᱟ ᱯᱟᱠᱟ ᱚᱲᱟᱜ ᱵᱟᱞᱮ ᱧᱟᱢᱮᱜᱼᱟ, ᱪᱮᱫᱟᱜ ᱵᱟᱞᱮ ᱧᱟᱢᱮᱜᱼᱟ, ᱚᱱᱟ ᱨᱮᱭᱟᱜ ᱟᱞᱮ ᱠᱟᱛᱷᱟ ᱞᱮ ᱮᱢᱟ᱾ ᱟᱫᱚ BDO ᱛᱮᱦᱮᱧ ᱮ ᱢᱮᱱ ᱠᱮᱜᱼᱟ, ᱟᱯᱮ ᱢᱟ ᱢᱟᱲᱟᱝ ᱦᱚᱸ ᱵᱟᱯᱮ ᱦᱮᱡ ᱟᱠᱟᱱᱟ, ᱩᱱᱫᱤᱱ ᱢᱟ ᱱᱚᱝᱠᱟ ᱢᱟ ᱛᱮᱦᱮᱧ ᱴᱟᱴᱠᱟ ᱯᱮ ᱦᱮᱡ ᱮᱱᱟ᱾ ᱛᱚ ᱦᱚᱭᱛᱳ ᱛᱮᱦᱮᱧ ᱟᱯᱮ ᱯᱮ ᱦᱮᱡ ᱟᱠᱟᱱᱟ, ᱮᱢ ᱟᱠᱟᱫᱤᱧᱟ ᱯᱮ, ᱤᱧ ᱱᱚᱣᱟ ᱠᱤᱪᱷᱩ ᱫᱤᱱ ᱯᱚᱨᱮᱧ ᱧᱟᱢ ᱦᱚᱪᱚ ᱯᱮᱭᱟ᱾ ᱛᱚ ᱮᱱᱛᱮ ᱨᱮᱦᱚᱸ ᱟᱞᱮ ᱡᱩᱫᱤ ᱛᱮᱦᱮᱧ ᱱᱤᱭᱟᱹ ᱡᱚᱠᱷᱚᱱ ᱵᱟᱭ ᱧᱟᱢ ᱦᱚᱪᱚ ᱞᱮᱭᱟ, ᱟᱞᱮ ᱯᱚᱫᱚᱠᱷᱮᱯ ᱞᱮ ᱤᱫᱤ ᱟᱠᱟᱫᱼᱟ, ᱫᱚᱥᱨᱟ ᱟᱨᱦᱚᱸ ᱞᱮ ᱦᱤᱡᱩᱜᱼᱟ, ᱮᱢᱛᱤ ᱨᱟᱡᱽ ᱨᱟᱥᱛᱟ ᱛᱮᱞᱮ ᱟᱬᱜᱚᱱᱟ᱾ ᱚᱱᱟ ᱯᱚᱫᱚᱠᱷᱮᱯ ᱟᱨ ᱵᱷᱳᱴ ᱦᱚᱸ ᱵᱟᱞᱮ ᱮᱢᱟ ᱠᱚᱣᱟ, ᱡᱟᱦᱟᱸᱭ ᱱᱮᱛᱟ ᱠᱚ ᱦᱤᱡᱩᱜ ᱨᱮᱦᱚᱸ ᱵᱷᱳᱴ ᱦᱚᱸ ᱵᱟᱞᱮ ᱮᱢᱟ ᱠᱚᱣᱟ᱾ ᱛᱮᱦᱮᱧ ᱱᱮᱛᱟ ᱦᱚᱸ ᱪᱤᱞᱤ ᱦᱚᱸ ᱵᱟᱹᱪᱩᱜ ᱠᱚᱣᱟ, ᱪᱤᱞᱤ ᱦᱚᱸ ᱜᱚᱲᱚ ᱥᱚᱯᱚᱦᱚᱫ ᱟᱞᱮ ᱴᱷᱮᱱ ᱵᱟᱹᱪᱩᱜ ᱠᱚᱣᱟ᱾ ᱚᱱᱟ ᱦᱚᱸ ᱟᱹᱰᱤ ᱜᱟᱱ ᱫᱩᱠ ᱟᱞᱮ ᱛᱮᱦᱮᱧ ᱢᱮᱱᱟᱜ ᱟᱠᱟᱫ ᱞᱮᱭᱟ᱾ ᱱᱤᱛᱚᱜ ᱫᱚ ᱟᱞᱮ ᱥᱴᱨᱚᱝ ᱯᱚᱫᱚᱠᱷᱮᱯ ᱞᱮ ᱤᱫᱤ ᱟᱠᱟᱫᱼᱟ᱾ ᱡᱩᱫᱤ ᱚᱠᱚᱭ ᱦᱚᱸ ᱵᱟᱠᱚ ᱜᱚᱲᱚ ᱟᱞᱮᱭᱟ ᱟᱨ ᱯᱟᱠᱟ ᱚᱲᱟᱜ ᱵᱟᱞᱮ ᱧᱟᱢᱟ, ᱮᱱᱠᱷᱟᱱ ᱫᱚ ᱵᱷᱳᱴ ᱫᱚ ᱚᱠᱚᱭ ᱦᱚᱸ ᱵᱟᱞᱮ ᱮᱢᱟ ᱠᱚᱣᱟ᱾ ᱢᱚᱱᱫᱤᱨᱟᱢ ᱥᱚᱨᱮᱱ, ᱵᱟᱨᱩᱰᱤᱦᱤ, ᱠᱚᱨᱠᱚᱪᱤᱭᱟ ᱡᱤᱯᱤ᱾ ᱪᱮᱫ ᱵᱟᱠᱷᱨᱟ ᱯᱮ ᱫᱩᱲᱩᱵ ᱞᱮᱱᱟ? ᱟᱞᱮ ᱞᱮ ᱫᱩᱲᱩᱵ ᱞᱮᱱᱟ, ᱟᱞᱮ ᱴᱚᱞᱟ ᱨᱮ ᱢᱤᱫᱴᱤᱡ ᱜᱟᱱ ᱱᱤᱛ ᱦᱟᱹᱨᱤᱡ ᱛᱮ ᱚᱲᱟᱜ, ᱤᱱᱫᱤᱨᱟ ᱟᱵᱟᱥ ᱚᱲᱟᱜ ᱠᱚ, ᱵᱤᱡᱩ ᱯᱟᱠᱟ ᱜᱷᱚᱨ ᱠᱚ ᱵᱟᱹᱪᱩᱜ ᱟᱹᱱᱤᱡ᱾ ᱚᱱᱟ ᱠᱷᱟᱹᱛᱤᱨ ᱞᱮ ᱫᱩᱲᱩᱵ ᱞᱮᱱᱟ᱾ ᱪᱮᱫ ᱮ ᱢᱮᱛᱟᱫ ᱯᱮᱭᱟ ᱵᱤᱰᱤᱳ? ᱟᱨ ᱵᱤᱰᱤᱳᱭ ᱢᱮᱱ ᱠᱮᱜᱼᱟ, 15 ᱫᱤᱱ ᱯᱚᱨᱮ ᱠᱟᱹᱢᱤᱧ, 15 ᱫᱤᱱ ᱯᱚᱨᱮ ᱤᱧ ᱧᱮᱞᱟᱹᱧ᱾ ᱡᱩᱫᱤ ᱵᱟᱭ ᱮᱢᱟ ᱯᱮᱭᱟ, ᱪᱮᱫ ᱯᱮ ᱪᱤᱠᱟᱹᱭᱟ? ᱡᱩᱫᱤ ᱵᱟᱭ ᱮᱢᱟ ᱞᱮᱭᱟ, ᱛᱚᱵᱮ ᱨᱟᱡᱽ ᱨᱟᱥᱛᱟ ᱨᱮᱞᱮ ᱫᱩᱲᱩᱵᱼᱟ᱾ ᱟᱨ? ᱟᱨ ᱵᱷᱳᱴ ᱦᱚᱸ ᱵᱟᱞᱮ ᱮᱢᱚᱜᱼᱟ᱾ ᱟᱨ ᱡᱩᱫᱤ ᱚᱠᱚᱭ ᱵᱷᱳᱴ ᱮ ᱮᱢᱟ, ᱛᱩᱧ ᱜᱚᱡ ᱩᱛᱟᱹᱨᱮᱭᱟᱞᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾